ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤᱭᱟ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱱᱤᱛ ᱟᱸᱡᱚᱢ ᱛᱟᱵᱚᱱ ᱯᱮ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱟᱞᱢᱟ ᱢᱚᱱᱛᱨᱤ ᱢᱟᱰᱮᱨ ᱫᱚ ᱟᱺᱠ ᱨᱮᱭᱟᱜ ᱩᱪᱤᱛ ᱜᱚᱱᱚᱝ ᱠᱤᱱᱴᱟᱹᱞ ᱯᱤᱪᱷᱤ 209 ᱴᱟᱠᱟ ᱨᱮ ᱥᱟᱭ ᱮ ᱮᱢ ᱟᱠᱟᱫᱼᱟ᱾ ᱵᱟᱹᱱᱤᱡᱽ ᱥᱟᱶ ᱩᱯᱚᱵᱷᱳᱠᱛᱟ ᱵᱤᱥᱚᱭᱚᱠ ᱟᱨ ᱠᱷᱟᱫᱽᱫᱚ ᱥᱟᱶ ᱜᱚᱱᱚᱵᱚᱱᱴᱚᱱ ᱢᱚᱱᱛᱨᱤ ᱢᱟᱱᱚᱛᱟᱱ ᱯᱤᱭᱩᱥ ᱜᱳᱭᱮᱞ ᱫᱚᱭ ᱢᱮᱱ ᱟᱠᱟᱫᱼᱟ, ᱱᱚᱣᱟᱛᱮ 5 ᱠᱟᱨᱳᱲ ᱟᱺᱠ ᱪᱟᱹᱥᱤ ᱠᱚᱠᱚ ᱩᱯᱠᱟᱹᱨᱚᱜᱼᱟ᱾ ᱚᱱᱟ ᱵᱮᱜᱚᱨ ᱪᱤᱱᱤ ᱠᱟᱹᱨᱜᱟᱹᱲ ᱥᱟᱶᱛᱮ ᱚᱱᱟ ᱠᱚᱨᱮ ᱠᱟᱹᱢᱤ ᱨᱮᱠᱚ ᱡᱚᱣᱟᱣ ᱟᱠᱟᱱ 5 ᱞᱟᱠᱷ ᱠᱷᱟᱹᱴᱟᱹᱞᱤ ᱠᱚᱦᱚᱸ ᱥᱩᱵᱤᱫᱷᱟ ᱠᱚ ᱧᱟᱢᱟ᱾ ᱠᱷᱚᱵᱚᱨᱤᱭᱟᱹ ᱠᱚ ᱢᱟᱱᱚᱛᱟᱱ ᱜᱳᱭᱮᱞ ᱫᱚᱭ ᱢᱮᱛᱟᱫ ᱠᱚᱣᱟ, ᱟᱺᱠ ᱪᱟᱹᱥᱤ ᱠᱚ ᱩᱪᱤᱛ ᱜᱚᱱᱚᱝ ᱮᱢ ᱟᱨ ᱵᱟᱦᱨᱮ ᱵᱷᱮᱡᱟ ᱤᱫᱤ ᱠᱟᱛᱮ ᱛᱟᱞᱢᱟ ᱫᱚ ᱟᱭᱢᱟ ᱜᱚᱴᱟᱝ ᱯᱟᱹᱣᱲᱤ ᱞᱟᱦᱟ ᱟᱠᱟᱫᱼᱟ᱾ ᱥᱟᱱᱟᱢ ᱟᱯᱷᱜᱟᱱ ᱱᱟᱜᱟᱨᱤᱭᱟᱹ ᱮᱠᱮᱱ ᱟᱨ ᱮᱠᱮᱱ ᱤ-ᱵᱷᱤᱥᱟ ᱛᱟᱞᱟᱛᱮ ᱵᱷᱟᱨᱚᱛ ᱥᱟᱸᱜᱷᱟᱨ ᱫᱚᱠᱚ ᱫᱟᱲᱮᱭᱟᱜᱼᱟ ᱢᱮᱱᱛᱮ ᱥᱚᱨᱠᱟᱨ ᱫᱚᱭ ᱢᱮᱱ ᱟᱠᱟᱫᱼᱟ᱾ ᱟᱯᱷᱜᱟᱱᱤᱥᱛᱟᱱ ᱨᱮᱱᱟᱜ ᱱᱤᱛᱚᱜᱟᱜ ᱢᱩᱦᱤᱢ ᱟᱨ ᱤ-ᱤᱢᱟᱨᱡᱮᱱᱥᱤ ᱵᱷᱤᱥᱟ ᱩᱯᱨᱩᱢ ᱫᱤᱥᱟᱹ ᱜᱮ ᱱᱚᱣᱟ ᱫᱚ ᱜᱚᱴᱟ ᱟᱠᱟᱱᱟ᱾ ᱵᱷᱟᱨᱚᱛ ᱥᱟᱸᱜᱷᱟᱨ ᱥᱟᱱᱟ ᱢᱮᱱᱟᱜ ᱚᱱᱟ ᱫᱤᱥᱚᱢ ᱨᱮᱱ ᱱᱟᱜᱟᱨᱤᱭᱟᱹ ᱠᱚᱫᱚ ᱚᱱᱞᱟᱭᱤᱱ ᱟᱨᱫᱟᱥ ᱥᱟᱠᱟᱢ ᱠᱚ ᱮᱢ ᱫᱟᱲᱮᱭᱟᱜᱼᱟ᱾ ᱡᱤ7 ᱜᱳᱥᱴᱤ ᱨᱮᱱ ᱢᱟᱲᱛᱮ ᱠᱚᱠᱚ ᱢᱮᱱ ᱟᱠᱟᱫᱼᱟ, ᱦᱤᱸᱥᱟᱹᱞᱤᱭᱟᱹ ᱟᱨ ᱢᱟᱱᱣᱟ ᱟᱹᱭᱫᱟᱹᱨ ᱛᱟᱞᱚᱢ ᱯᱟᱨᱚᱢ ᱞᱮᱱᱠᱷᱟᱱ ᱛᱟᱞᱤᱵᱟᱱ ᱜᱮ ᱫᱟᱹᱭᱤ ᱫᱚᱭ ᱛᱟᱦᱮᱱᱟ᱾ ᱦᱚᱞᱟ ᱞᱚᱱᱰᱚᱱ ᱨᱮ ᱡᱤ7 ᱢᱟᱲᱛᱮ ᱠᱚᱣᱟᱜ ᱵᱷᱟᱨᱪᱩᱣᱟᱞ ᱫᱩᱯᱩᱲᱩᱵ ᱫᱚ ᱵᱨᱤᱴᱤᱥ ᱢᱟᱨᱟᱝ ᱢᱚᱱᱛᱨᱤ ᱢᱟᱱᱚᱛᱟᱱ ᱵᱚᱨᱤᱥ ᱡᱚᱱᱥᱚᱱ ᱟᱜ ᱟᱹᱭᱩᱨ ᱛᱮ ᱥᱟᱹᱛ ᱥᱟᱯᱲᱟᱣ ᱮᱱᱟ᱾ ᱟᱯᱷᱜᱟᱱ ᱢᱟᱱᱣᱟ ᱠᱚ ᱞᱟᱹᱜᱤᱫ ᱜᱚᱲᱚ ᱟᱨᱦᱚᱸ ᱵᱟᱹᱰ ᱟᱨ ᱦᱟᱞᱟᱠ ᱨᱮ ᱢᱮᱱᱟᱜ ᱠᱚ ᱟᱨᱦᱚᱸ ᱜᱚᱲᱚ ᱞᱟᱹᱜᱤᱫ ᱡᱤ17 ᱢᱟᱲᱛᱮ ᱫᱚᱭ ᱱᱮᱦᱚᱨ ᱟᱠᱟᱣᱟᱫ ᱠᱚᱣᱟ᱾ ᱟᱯᱷᱜᱟᱱᱤᱥᱛᱟᱱ ᱠᱷᱚᱱᱟᱜ ᱱᱤᱛᱚᱜ ᱦᱟᱹᱵᱤᱡ ᱛᱮ 228 ᱡᱚᱱᱟ ᱵᱷᱟᱨᱚᱛ ᱨᱮᱱ ᱱᱟᱜᱟᱨᱤᱭᱟᱹ ᱜᱷᱟᱞᱚᱜ 626 ᱡᱚᱱᱟ ᱱᱟᱣᱟ ᱫᱤᱞᱞᱤ ᱠᱚ ᱟᱹᱜᱩ ᱟᱠᱟᱫ ᱠᱚᱣᱟ᱾ ᱛᱟᱞᱢᱟ ᱢᱚᱱᱛᱨᱤ ᱢᱟᱱᱚᱛᱟᱱ ᱦᱚᱨᱫᱤᱯ ᱥᱤᱝ ᱯᱩᱨᱤ ᱢᱮᱱ ᱟᱠᱟᱫᱟᱭ, 27 ᱡᱚᱱᱟ ᱟᱯᱷᱜᱟᱱ ᱥᱤᱠᱷ ᱵᱷᱟᱨᱚᱛ ᱠᱚ ᱟᱹᱜᱩ ᱟᱠᱟᱫ ᱠᱚᱣᱟ᱾ ᱠᱟᱵᱩᱞ ᱠᱷᱚᱱᱟᱜ ᱫᱤᱞᱞᱤ ᱩᱰᱟᱹᱱ ᱜᱷᱟᱹᱴᱤ ᱠᱚ ᱟᱹᱜᱩ ᱟᱠᱟᱫ ᱠᱚᱫᱚ ᱥᱨᱤ ᱯᱩᱨᱤ ᱫᱚ ᱦᱚᱞᱟᱭ ᱫᱟᱨᱟᱢ ᱠᱮᱫ ᱠᱚᱣᱟ᱾ ᱟᱯᱷᱜᱟᱱᱤᱥᱛᱟᱱ ᱠᱷᱚᱱᱟᱜ ᱢᱟᱱᱣᱟ ᱠᱚ ᱟᱹᱜᱩ ᱫᱤᱥᱟᱹ ᱨᱟᱡᱽᱟᱹᱨᱤ ᱠᱚᱫᱚ ᱵᱟᱝ ᱠᱚᱨᱟᱣ ᱞᱟᱹᱜᱤᱫ ᱢᱮᱱᱛᱮ ᱯᱩᱨᱤ ᱫᱚᱭ ᱢᱮᱱ ᱠᱮᱫᱼᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱼᱟ, ᱥᱚᱨᱠᱟᱨ ᱫᱚ ᱢᱩᱦᱤᱢ ᱨᱮᱠᱚ ᱯᱟᱲᱟᱣ ᱟᱠᱟᱱ ᱢᱟᱱᱣᱟ ᱠᱚᱫᱚ ᱜᱚᱲᱚᱭ ᱮᱢᱟ ᱟᱠᱚᱣᱟ᱾ ᱫᱤᱥᱚᱢ ᱨᱮ ᱫᱤᱱᱟᱹᱢ ᱦᱤᱞᱚᱜ ᱠᱳᱨᱳᱱᱟ ᱩᱱᱩᱪᱟᱹᱲ ᱟᱨ ᱜᱚᱡ ᱜᱩᱨ ᱨᱮᱱᱟᱜ ᱞᱮᱠᱷᱟ ᱛᱮᱦᱮᱧ ᱟᱹᱰᱤ ᱛᱮᱫ ᱵᱟᱲᱦᱟᱣ ᱟᱠᱟᱱᱟ᱾ ᱦᱚᱞᱟᱱᱟᱜ ᱛᱩᱞᱩᱡ ᱨᱮ 47 ᱦᱤᱸᱥ ᱠᱷᱚᱱᱟᱜ ᱦᱚᱸ ᱵᱟᱹᱲᱛᱤ ᱵᱟᱲᱦᱟᱣ ᱟᱠᱟᱱ ᱛᱮ 37,563 ᱦᱩᱭ ᱟᱠᱟᱱᱟ᱾ ᱦᱚᱞᱟᱱᱚᱜ ᱱᱚᱣᱟ ᱨᱮᱱᱟᱜ ᱞᱮᱠᱷᱟ ᱫᱚ ᱛᱟᱦᱮᱸ ᱠᱟᱱᱟ 25,447᱾ ᱛᱟᱞᱢᱟ ᱦᱚᱲᱢᱚ ᱥᱟᱶᱦᱟᱨ ᱢᱚᱱᱛᱨᱚᱠᱟᱜ ᱛᱮᱦᱮᱧ ᱥᱮᱛᱟᱜᱟᱜ ᱨᱤᱯᱳᱨᱴ ᱞᱮᱠᱟᱛᱮ ᱯᱟᱨᱚᱢᱮᱱ 24 ᱜᱷᱚᱱᱴᱟ ᱨᱮ 34,169 ᱡᱚᱱᱟ ᱠᱚ ᱵᱮᱥ ᱟᱠᱟᱱᱟ᱾ ᱡᱟᱹᱛᱤᱭᱟᱹᱨᱤ ᱵᱩᱜᱤ ᱟᱠᱟᱱ ᱨᱮᱭᱟᱜ ᱦᱤᱸᱥ ᱫᱚ 77.67 ᱨᱮ ᱛᱤᱸᱜᱩ ᱟᱠᱟᱱᱟ᱾ 24 ᱜᱷᱚᱱᱴᱟ ᱨᱮ 649 ᱡᱚᱱᱟ ᱠᱚ ᱜᱚᱡ ᱟᱠᱟᱱᱟ᱾ ᱫᱤᱥᱚᱢ ᱨᱮ ᱱᱤᱛᱚᱜ ᱦᱟᱹᱵᱤᱡ ᱛᱮ 59 ᱠᱟᱨᱳᱲ 55 ᱞᱟᱠᱷ ᱠᱷᱚᱱᱟᱜ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱱᱟ᱾ ᱛᱮᱦᱮᱧ ᱥᱮᱛᱟᱜ 8 ᱴᱟᱲᱟᱝ ᱦᱟᱹᱵᱤᱡ ᱯᱟᱨᱚᱢᱮᱱ 24 ᱜᱷᱚᱱᱴᱟ ᱨᱮ 61,90,000 ᱠᱷᱚᱱᱟᱜ ᱦᱚᱸ ᱵᱟᱹᱲᱛᱤ ᱵᱷᱮᱠᱥᱤᱱ ᱰᱳᱡᱽ ᱠᱚ ᱮᱢ ᱟᱠᱟᱣᱟᱫ ᱠᱚᱣᱟ᱾ ᱯᱚᱪᱷᱤᱢ ᱵᱟᱝᱞᱟ ᱨᱮ ᱦᱚᱞᱟᱱᱚᱜ 4,34,000 ᱠᱷᱚᱱᱟᱜ ᱦᱚᱸ ᱵᱟᱹᱲᱛᱤ ᱵᱷᱮᱠᱥᱤᱱ ᱰᱳᱡᱽ ᱠᱚ ᱮᱢᱟᱫ ᱠᱚᱣᱟ᱾ ᱡᱚᱛᱚ ᱠᱚᱛᱮ ᱯᱚᱱᱚᱛ ᱨᱮ ᱱᱤᱛᱚᱜ ᱦᱟᱹᱵᱤᱡ ᱛᱮ 3 ᱠᱟᱨᱳᱲ 41 ᱞᱟᱠᱷ 51,000 ᱠᱷᱚᱱᱟᱜ ᱦᱚᱸ ᱵᱟᱹᱲᱛᱤ ᱰᱳᱡᱽ ᱠᱚ ᱮᱢᱟᱫ ᱠᱚᱣᱟ᱾ ᱠᱳᱨᱳᱱᱟ ᱟᱭ ᱩᱢᱟᱹᱱ ᱛᱮᱥᱟᱨ ᱦᱮᱞᱠᱟᱣ ᱴᱮᱠᱟᱣ ᱫᱟᱨᱟᱢ ᱨᱮ ᱵᱷᱤᱲ ᱮᱛᱚᱢ ᱞᱟᱹᱜᱤᱫ ᱯᱚᱱᱚᱛ ᱥᱚᱨᱠᱟᱨ ᱫᱚ ᱛᱚᱸᱜᱮ ᱫᱩᱣᱟᱨᱮ ᱥᱚᱨᱠᱟᱨ ᱥᱤᱵᱤᱨ ᱨᱮᱱᱟᱜ ᱞᱮᱠᱷᱟ ᱟᱨᱦᱚᱸ ᱵᱟᱲᱦᱟᱣ ᱞᱟᱹᱜᱤᱫ ᱠᱟᱛᱷᱟᱭ ᱜᱚᱴᱟ ᱟᱠᱟᱫᱼᱟ᱾ ᱢᱩᱬᱩᱫ ᱥᱩᱛᱨᱮᱛ ᱢᱟᱱᱚᱛᱟᱱ ᱦᱚᱨᱤᱠᱨᱤᱥᱱᱚ ᱫᱤᱵᱮᱫᱤ ᱫᱚ ᱦᱚᱞᱟ ᱟᱹᱭᱩᱵ ᱥᱟᱱᱟᱢ ᱡᱮᱞᱟ ᱨᱮᱱ ᱡᱮᱞᱟ ᱥᱟᱥᱚᱱᱤᱭᱟᱹ, ᱢᱩᱬᱩᱫ ᱦᱚᱲᱢᱚ ᱥᱟᱶᱦᱟᱨ ᱟᱹᱢᱟᱹᱞᱤᱭᱟᱹ, ᱯᱩᱞᱤᱥ ᱥᱩᱯᱟᱨ, ᱯᱩᱞᱤᱥ ᱠᱚᱢᱤᱥᱚᱱᱟᱨ ᱠᱚ ᱥᱟᱶ ᱵᱷᱟᱨᱪᱩᱣᱟᱞ ᱜᱟᱞᱢᱟᱨᱟᱣ ᱠᱮᱫᱟᱭ᱾ ᱚᱸᱰᱮ ᱜᱮ ᱩᱱᱤ ᱫᱚ ᱥᱟᱱᱟᱢ ᱥᱠᱩᱞ, ᱠᱚᱞᱮᱡᱽ ᱟᱨ ᱟᱹᱛᱩ ᱴᱚᱞᱟ ᱠᱚᱨᱮ ᱦᱚᱭᱚᱝ ᱰᱟᱹᱦᱤ ᱠᱚᱨᱮ ᱵᱤᱫᱷᱤ ᱵᱟᱫᱷᱚᱠ ᱢᱟᱱᱟᱣ ᱠᱟᱛᱮ ᱥᱤᱵᱤᱨ ᱥᱟᱯᱲᱟᱣ ᱨᱮᱱᱟᱜ ᱠᱟᱛᱷᱟ ᱠᱚᱭ ᱢᱮᱱ ᱟᱠᱟᱫᱼᱟ᱾ ᱟᱹᱰᱤ ᱫᱤᱱ ᱵᱚᱱᱫᱚ ᱛᱟᱦᱮᱸ ᱠᱟᱱ ᱛᱟᱭᱚᱢ ᱱᱤᱭᱩ ᱡᱚᱞᱯᱟᱭᱜᱩᱲᱤ ᱟᱨ ᱫᱟᱨᱡᱤᱞᱤᱝ ᱢᱩᱫᱽ ᱨᱮᱱᱟᱜ ᱱᱮᱨᱳ ᱜᱮᱡᱽ ᱴᱚᱭ ᱴᱨᱮᱱ ᱥᱟᱨᱵᱷᱤᱥ ᱫᱚ ᱛᱮᱦᱮᱧ ᱠᱷᱚᱱᱟᱜ ᱮᱦᱚᱵ ᱮᱱᱟ᱾ ᱫᱟᱨᱡᱤᱞᱤᱝ ᱦᱤᱢᱟᱞᱚᱭᱟᱱ ᱨᱮᱞ ᱨᱤᱱᱤᱡ ᱢᱤᱫ ᱜᱟᱞᱚᱪᱮᱛ ᱢᱮᱱ ᱟᱠᱟᱫᱟᱭ, ᱱᱤᱭᱩ ᱡᱚᱞᱯᱟᱭᱜᱩᱲᱤ ᱠᱷᱚᱱᱟᱜ ᱥᱮᱛᱟᱜ 10 ᱴᱟᱲᱟᱝ ᱨᱮ ᱴᱚᱭ ᱴᱨᱮᱱ ᱫᱚᱠᱚ ᱟᱲᱟᱜᱟ ᱥᱤᱞᱤᱜᱩᱲᱤ ᱡᱚᱝᱥᱚᱱ, ᱥᱩᱠᱱᱟ, ᱨᱚᱝᱴᱚᱝ, ᱠᱟᱨᱥᱤᱭᱟᱝ, ᱜᱷᱩᱢ ᱥᱮᱫ ᱛᱮ ᱟᱹᱭᱩᱵ 5 ᱴᱟᱲᱟᱝ 20 ᱴᱤᱲᱤᱡ ᱨᱮ ᱫᱟᱨᱡᱤᱞᱤᱝ ᱥᱮᱴᱮᱨᱚᱜᱼᱟ᱾ ᱥᱮᱛᱟᱜ ᱫᱟᱨᱡᱤᱞᱤᱝ ᱠᱷᱚᱱᱟᱜ ᱠᱚ ᱟᱲᱟᱜ ᱛᱮ ᱛᱟᱨᱟᱥᱤᱧ 3 ᱴᱟᱲᱟᱝ 30 ᱴᱤᱲᱤᱡ ᱨᱮ ᱱᱤᱭᱩ ᱡᱚᱞᱯᱟᱭᱜᱩᱲᱤ ᱥᱮᱴᱮᱨᱚᱜᱼᱟ᱾ ᱢᱮᱱ ᱛᱚᱨᱟ ᱞᱮᱠ ᱠᱟᱱᱟ, ᱞᱚᱠᱰᱟᱣᱩᱱ ᱠᱷᱟᱹᱛᱤᱨ ᱫᱤᱱ ᱠᱟᱞᱚᱢ 22 ᱢᱟᱨᱪ ᱦᱤᱞᱚᱜ ᱡᱮᱜᱮᱛᱟᱹᱨᱤ ᱨᱮ ᱧᱩᱛᱩᱢ ᱮ ᱦᱟᱹᱨ ᱟᱠᱟᱱ ᱱᱚᱣᱟ ᱴᱚᱭ ᱴᱨᱮᱱ ᱥᱟᱨᱵᱷᱤᱥ ᱫᱚ ᱦᱟᱹᱯᱤᱫ ᱞᱮᱱᱟ᱾ ᱞᱤᱰᱥ ᱨᱮ ᱵᱷᱟᱨᱚᱛ ᱟᱨ ᱤᱝᱞᱮᱱᱰ ᱛᱟᱞᱟᱨᱮ ᱥᱤᱨᱤᱡᱽ ᱨᱮᱱᱟᱜ ᱛᱮᱥᱟᱨ ᱴᱮᱥᱴ ᱢᱮᱪ ᱛᱮᱦᱮᱧ ᱮᱦᱚᱵ ᱟᱠᱟᱱᱟ᱾ ᱵᱷᱟᱨᱚᱛ ᱫᱚ ᱴᱚᱥ ᱨᱮ ᱫᱟᱲᱮ ᱠᱟᱛᱮ ᱯᱩᱭᱞᱳᱭ ᱵᱮᱴ ᱮᱫ ᱠᱟᱱᱟ᱾ ᱢᱩᱪᱟᱹᱫ ᱠᱷᱚᱵᱚᱨ ᱧᱟᱢ ᱟᱠᱟᱱ ᱞᱮᱠᱟᱛᱮ 25.5 ᱳᱵᱷᱟᱨ ᱨᱮ 4 ᱣᱤᱠᱮᱴ ᱯᱩᱪᱩᱡ 56 ᱨᱟᱱ ᱠᱚ ᱵᱮᱱᱟᱣ ᱟᱠᱟᱫᱼᱟ᱾ ATK Mohun ᱵᱟᱜᱟᱱ ᱫᱚ AFC ᱠᱟᱯ ᱯᱷᱩᱴᱵᱚᱞ ᱨᱮᱭᱟᱜ ᱱᱚᱠ ᱟᱣᱩᱴ ᱛᱷᱟᱨ ᱨᱮ ᱥᱮᱴᱮᱨ ᱟᱠᱟᱱᱟ᱾ ᱢᱟᱞᱫᱤᱯ ᱨᱮ ᱦᱚᱞᱟᱱᱚᱜ ᱜᱨᱩᱯ ᱞᱤᱜᱽ ᱨᱮ ATK Mohun ᱵᱟᱜᱟᱱ ᱟᱨ ᱵᱟᱝᱞᱟᱫᱮᱥ ᱵᱚᱥᱩᱱᱫᱷᱚᱨᱟ ᱠᱤᱝᱥ ᱢᱩᱫᱽ ᱨᱮᱱᱟᱜ ᱠᱷᱮᱞᱚᱸᱰ ᱫᱚ 1-1 ᱜᱳᱞ ᱛᱟᱞᱟᱛᱮ ᱢᱩᱪᱟᱹᱫ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱩᱦᱲᱤ ᱫᱚᱝ ᱥᱮᱨᱮᱧ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱠᱤᱱᱫᱤᱨᱤ᱾ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱩᱦᱲᱤ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱟᱦᱟᱜᱚᱲ ᱠᱩᱦᱩ ᱵᱟᱵᱚᱫ ᱛᱮ ᱛᱷᱩᱛᱤ᱾ ᱛᱷᱩᱛᱤᱭᱮᱫᱟᱭ ᱛᱟᱨᱟᱯᱚᱫᱚ ᱦᱮᱢᱵᱽᱨᱚᱢ᱾ ᱨᱮᱰᱤᱭᱳ ᱨᱮ ᱫᱤᱱᱟᱹᱢ ᱛᱟᱨᱟᱥᱤᱧ ᱚᱠᱛᱮ ᱟᱠᱟᱥᱵᱟᱱᱤ ᱥᱟᱱᱛᱟᱲᱤ ᱟᱠᱷᱲᱟ ᱮᱛᱚᱦᱚᱵ ᱯᱳᱭᱞᱳ ᱟᱨ ᱢᱩᱪᱟᱹᱫ ᱨᱮ ᱚᱠᱚᱭᱟᱜ ᱛᱤᱨᱭᱳ ᱥᱟᱰᱮ ᱟᱸᱡᱚᱢ ᱞᱮᱱᱠᱷᱟᱱ ᱵᱟᱝ ᱵᱟᱰᱟᱭᱚᱜᱼᱟ ᱚᱠᱚᱭᱮ ᱚᱨᱚᱝ ᱮᱫᱟ᱾ ᱚᱠᱚᱭᱟᱜ ᱥᱮᱨᱮᱧ ᱟᱠᱟᱥᱵᱟᱱᱤ ᱥᱟᱱᱛᱟᱲᱤ ᱟᱠᱷᱲᱟ ᱨᱮ ᱡᱩᱫᱟᱹ ᱵᱷᱟᱵᱽ ᱜᱮ ᱨᱟᱣᱟᱜ ᱠᱟᱱ ᱛᱟᱦᱮᱱᱟ, ᱩᱱᱤ ᱥᱮᱨᱮᱧ ᱠᱟᱹᱨᱤᱜᱚᱞ ᱥᱮ ᱥᱮᱨᱮᱧ ᱵᱟᱰᱚᱦᱤ ᱛᱮᱦᱮᱧ ᱟᱫᱚ ᱟᱵᱚ ᱛᱟᱞᱟ ᱨᱮᱫᱚ ᱵᱟᱹᱱᱩᱜ ᱟᱠᱟᱫᱮᱭᱟ᱾ ᱵᱟᱹᱱᱩᱜ ᱟᱠᱟᱫᱮᱭᱟ ᱥᱮᱨᱮᱧ ᱠᱟᱹᱨᱤᱜᱚᱞ ᱵᱟᱦᱟᱜᱟᱲ ᱠᱩᱦᱩ᱾ ᱢᱮᱱᱠᱷᱟᱱ ᱱᱩᱭ ᱵᱟᱦᱟᱜᱟᱲ ᱠᱩᱦᱩ ᱫᱚ ᱚᱠᱚᱭ? ᱱᱚᱣᱟ ᱫᱟᱱᱟᱝ ᱧᱩᱛᱩᱢ ᱛᱮ ᱠᱚᱢ ᱵᱮᱥᱤ ᱟᱹᱰᱤ ᱦᱚᱲ ᱜᱮᱠᱚ ᱵᱟᱲᱟᱭᱮᱭᱟ ᱥᱮᱠᱚ ᱧᱮᱞ ᱟᱠᱟᱫᱮᱭᱟ᱾ ᱮᱱᱛᱮ ᱨᱮᱦᱚᱸ ᱠᱩᱠᱞᱤ ᱦᱤᱡᱩᱜᱼᱟ, ᱩᱱᱤᱭᱟᱜ ᱡᱟᱹᱛ ᱯᱟᱹᱨᱤᱥ ᱫᱚ ᱪᱮᱫ? ᱦᱮᱸ, ᱩᱱᱤᱭᱟᱜ ᱡᱟᱹᱛ ᱦᱚᱸ ᱢᱮᱱᱟᱜᱼᱟ ᱟᱨ ᱯᱟᱹᱨᱤᱥ ᱦᱚᱸ ᱢᱮᱱᱟᱜᱼᱟ᱾ ᱩᱱᱤᱭᱟᱜ ᱚᱱᱟ ᱧᱩᱛᱩᱢ ᱤᱫᱤ ᱠᱟᱛᱮ ᱢᱤᱫᱴᱟᱝ ᱱᱟᱜᱟᱢ ᱢᱮᱱᱟᱜᱼᱟ᱾ ᱜᱮ ᱫᱩᱠ ᱥᱟᱞᱟᱜ ᱠᱚ ᱢᱮᱱ ᱠᱮᱫᱟ, ᱨᱚᱲ ᱠᱟᱱ ᱞᱮᱠᱟ ᱛᱤᱨᱭᱳ ᱚᱨᱚᱝ ᱡᱟᱭᱡᱩᱜᱽ ᱞᱮᱠᱟ ᱛᱷᱤᱨ ᱩᱛᱟᱹᱨ ᱮᱱᱟ᱾ ᱵᱟᱦᱟᱜᱟᱲ ᱠᱩᱦᱩ ᱵᱟᱹᱱᱩᱜ ᱜᱮᱭᱟ, ᱚᱠᱚᱭᱮ ᱚᱨᱚᱝᱟ ᱢᱩᱨᱩᱞᱤ ᱛᱤᱨᱭᱳ? ᱮᱱᱛᱮ ᱨᱮᱦᱚᱸ ᱠᱟᱹᱨᱤᱜᱚᱞᱟᱜ ᱛᱤᱨᱭᱳ ᱨᱟᱣᱟᱜ ᱜᱮᱭᱟ ᱥᱮᱛᱟᱜ, ᱢᱟᱸᱡᱟᱱ, ᱥᱤᱸᱜᱟᱹᱲ, ᱛᱟᱨᱟᱥᱤᱧ ᱟᱠᱟᱥᱵᱟᱱᱤ ᱥᱟᱱᱛᱟᱲᱤ ᱟᱠᱷᱲᱟ ᱨᱮ᱾ ᱩᱱᱤᱭᱟᱜ ᱛᱤᱨᱭᱳ ᱠᱚᱴᱟᱵ ᱡᱟᱦᱟᱸ ᱫᱚ ᱢᱚᱪᱟᱛᱮ ᱨᱚᱲᱮᱫ ᱞᱮᱠᱟ ᱴᱷᱟᱢ ᱴᱷᱟᱢ ᱟᱸᱡᱚᱢᱚᱜ ᱠᱟᱱ ᱛᱟᱦᱮᱸ, ᱚᱱᱟ ᱟᱫᱚ ᱛᱤᱥ ᱦᱚᱸ ᱱᱟᱣᱟ ᱠᱟᱨᱛᱮ ᱵᱟᱵᱚᱱ ᱟᱸᱡᱚᱢ ᱫᱟᱲᱮᱭᱟᱜᱼᱟ᱾ ᱱᱚᱣᱟ ᱫᱷᱩᱲᱤ ᱫᱷᱟᱹᱨᱛᱤ ᱡᱚᱛᱚ ᱫᱤᱱ ᱛᱟᱦᱮᱱᱟ, ᱩᱱᱟᱹᱜ ᱫᱤᱱ ᱜᱮ ᱨᱩᱥᱤᱠᱟ ᱥᱮᱨᱮᱧ ᱫᱚ ᱵᱤᱨ ᱵᱩᱨᱩ, ᱫᱟᱨᱮ ᱱᱟᱹᱲᱤ, ᱡᱷᱟᱹᱨᱱᱤ ᱟᱲᱮ ᱠᱚᱨᱮ ᱛᱟᱹᱯᱤᱧ ᱛᱟᱨᱠᱚ ᱜᱮ ᱛᱟᱦᱮᱱᱟ᱾ ᱠᱩᱠᱞᱤ ᱦᱤᱡᱩᱜᱼᱟ, ᱵᱟᱦᱟᱜᱟᱲ ᱠᱩᱦᱩᱣᱟᱜ ᱧᱩᱛᱩᱢ ᱫᱚ ᱚᱠᱟ ᱠᱷᱚᱱ ᱦᱮᱡ ᱮᱱᱟ ᱟᱨ ᱪᱮᱫ ᱞᱮᱠᱟᱨᱮ ᱩᱱᱤ ᱠᱚ ᱵᱟᱲᱟᱭ ᱠᱮᱫᱮᱭᱟ? ᱚᱱᱟ ᱫᱚ ᱛᱟᱭᱱᱚᱢ ᱛᱤᱧ ᱞᱟᱹᱭ ᱮᱫᱟ᱾ ᱢᱟᱲᱟᱝ ᱨᱮ ᱩᱱᱤᱭᱟᱜ ᱵᱚᱝᱥᱚ ᱯᱚᱨᱤᱪᱚᱭ ᱵᱟᱲᱟᱭ ᱞᱮᱠ ᱠᱟᱱᱟ᱾ ᱟᱥᱚᱞ ᱧᱩᱛᱩᱢ ᱫᱚ ᱫᱷᱚᱨᱢᱚᱫᱟᱥ ᱦᱮᱢᱵᱽᱨᱚᱢ, ᱦᱚᱦᱚᱣᱟᱭᱟ ᱠᱚ ᱫᱷᱚᱨᱢᱟ, ᱫᱷᱚᱨᱚᱢᱡᱚᱭ ᱮᱢᱟᱱ ᱧᱩᱛᱩᱢ ᱛᱮ᱾ ᱟᱯᱟᱛ ᱧᱩᱛᱩᱢ ᱨᱩᱭᱠᱟᱹ ᱦᱮᱢᱵᱽᱨᱚᱢ, ᱮᱸᱜᱟᱛ ᱧᱩᱛᱩᱢ ᱥᱩᱠᱤ ᱦᱮᱢᱵᱽᱨᱚᱢ, ᱚᱲᱟᱜ ᱮᱨᱟ ᱧᱩᱛᱩᱢ ᱫᱚ ᱪᱩᱱᱤ ᱦᱮᱢᱵᱽᱨᱚᱢ᱾ ᱯᱩᱱ ᱵᱚᱭᱦᱟ ᱯᱩᱱ ᱢᱤᱥᱨᱟ ᱠᱚ ᱛᱟᱦᱮᱸ ᱠᱟᱱᱟ᱾ ᱟᱡ ᱫᱚ ᱠᱚᱲᱟ ᱵᱚᱭᱦᱟ ᱢᱩᱫᱽᱨᱮ ᱛᱟᱞᱟᱭᱤᱡ ᱮ ᱛᱟᱦᱮᱸ ᱠᱟᱱᱟ᱾ ᱛᱚᱵᱮ ᱟᱡ ᱨᱮᱱ ᱫᱚ ᱯᱮᱭᱟ ᱜᱮ ᱠᱩᱲᱤ ᱛᱟᱭ, ᱠᱚᱲᱟ ᱜᱤᱫᱽᱨᱟᱹ ᱫᱚ ᱮᱠᱟᱞ ᱜᱮ ᱵᱟᱹᱱᱩᱜ ᱠᱚ ᱛᱟᱭᱟ᱾ ᱚᱞᱚᱜ ᱯᱟᱲᱦᱟᱣ ᱫᱚ ᱮᱠᱟᱞ ᱜᱮ ᱵᱟᱭ ᱵᱟᱲᱟᱭᱮᱫ ᱛᱟᱦᱮᱸᱫ᱾ ᱛᱚᱵᱮ ᱟᱸᱡᱚᱢ ᱟᱠᱟᱱᱟ, ᱨᱩᱥᱤᱠᱟ ᱟᱡ ᱵᱟᱵᱟ ᱫᱚ ᱵᱤᱥᱱᱩᱯᱩᱨ, ᱵᱟᱸᱠᱩᱲᱟ, ᱯᱤᱭᱟᱹᱨᱰᱚᱵᱟ ᱨᱮᱱ ᱦᱚᱲ ᱠᱚ ᱛᱟᱦᱮᱸ ᱠᱟᱱᱟ᱾ ᱥᱮᱫᱟᱭ ᱨᱮᱸᱜᱮᱡ ᱡᱟᱞᱟᱛᱮ ᱟᱡ ᱵᱟᱵᱟ ᱫᱚ ᱜᱤᱫᱽᱨᱟᱹ ᱠᱚ ᱜᱚᱜ ᱵᱷᱟᱹᱨᱭᱟᱹ ᱠᱟᱛᱮ ᱱᱟᱢᱟᱞ ᱠᱟᱹᱢᱤ ᱛᱮᱭ ᱟᱹᱜᱩ ᱞᱮᱫ ᱠᱚᱣᱟ᱾ ᱟᱨ ᱵᱚᱨᱫᱷᱚᱢᱟᱱ ᱡᱮᱞᱟ ᱨᱮᱱᱟᱜ ᱵᱟᱞᱤᱱᱫᱚᱨ ᱧᱩᱛᱩᱢᱟᱱ ᱢᱤᱫ ᱟᱛᱳ ᱨᱮ ᱜᱤᱨᱟᱹᱵᱟᱹᱥᱤ ᱠᱟᱛᱮ ᱠᱚ ᱛᱟᱦᱮᱸ ᱞᱮᱱᱟ ᱠᱟᱹᱴᱤᱡ ᱠᱟᱹᱴᱤᱡ ᱠᱷᱚᱱ ᱜᱮ ᱠᱤᱥᱟᱹᱬ ᱫᱤᱠᱩ ᱨᱮᱱ ᱜᱩᱛᱤ, ᱢᱮᱱᱮ ᱠᱟᱰᱟ ᱰᱟᱝᱨᱤ ᱜᱩᱯᱤ ᱢᱟᱦᱟᱨᱟᱭ ᱛᱟᱦᱮᱸ ᱠᱟᱱᱟ᱾ ᱦᱟᱨᱟ ᱡᱩᱣᱟᱹᱱ ᱥᱟᱶᱛᱮ ᱢᱮᱞᱟ ᱥᱮ ᱯᱚᱨᱚᱵᱽ ᱯᱟᱛᱟ ᱫᱟᱬᱟ ᱠᱮᱫᱟᱭ ᱟᱨ ᱢᱮᱞᱟ ᱴᱟᱺᱰᱤ ᱠᱷᱚᱱ ᱛᱤᱨᱭᱳ ᱠᱚ ᱠᱤᱨᱤᱧ ᱟᱹᱜᱩ ᱠᱟᱛᱮ ᱜᱩᱯᱤ ᱜᱩᱯᱤ ᱛᱤᱨᱭᱳᱭ ᱚᱨᱚᱝ ᱮ ᱥᱮᱬᱟ ᱠᱮᱫᱟ᱾ ᱟᱨ ᱛᱤᱨᱭᱳ ᱵᱟᱱᱟᱢ ᱥᱮᱨᱮᱧ ᱦᱮᱯᱨᱟᱣ ᱟᱨ ᱦᱚᱲ ᱠᱚ ᱞᱮᱠᱟ ᱧᱮᱞ ᱟᱸᱡᱚᱢ ᱥᱮᱬᱟ ᱪᱷᱩᱴᱟᱹᱣ ᱮᱱᱟ᱾ ᱢᱚᱱᱮ ᱢᱚᱱᱮᱛᱮ ᱟᱡ ᱦᱚᱸᱭ ᱨᱤᱠᱟᱹ ᱠᱮᱫᱟ ᱡᱮ ᱤᱧ ᱦᱚᱸ ᱩᱱᱠᱩ ᱞᱮᱠᱟ ᱚᱱᱟ ᱥᱤᱢ ᱛᱩᱯᱩᱜ ᱫᱷᱩᱞᱟᱹᱴ ᱥᱮᱨᱮᱧ ᱟᱠᱷᱲᱟ ᱨᱮ ᱥᱮᱞᱮᱫ ᱠᱟᱛᱮ ᱥᱤᱨᱯᱟᱹᱧ ᱦᱟᱢᱮᱴᱟ᱾ ᱡᱮᱞᱮᱠᱟᱭ ᱢᱚᱱᱮᱭᱮᱱᱟ, ᱚᱱᱠᱟᱭ ᱪᱷᱩᱴᱟᱹᱣ ᱮᱱᱟ᱾ ᱯᱳᱭᱞᱳ ᱫᱚ ᱢᱩᱨᱩᱞᱩ ᱛᱤᱨᱭᱳ, ᱛᱟᱭᱚᱢ ᱛᱮ ᱜᱟᱸᱰᱮ ᱛᱤᱨᱭᱳ ᱚᱨᱚᱝ ᱮ ᱫᱷᱩᱨᱟᱹᱣ ᱮᱱᱟ ᱟᱨ ᱥᱤᱥᱥᱚ ᱥᱮ ᱪᱮᱞᱟ ᱠᱚᱦᱚᱸ ᱠᱚ ᱡᱚᱜᱟᱲ ᱮᱱᱟ᱾ ᱤᱱᱠᱟᱹ ᱤᱱᱠᱟᱹ ᱛᱮ ᱩᱢᱮᱨᱚᱜ ᱥᱟᱶ ᱥᱟᱶᱛᱮ ᱚᱨᱚᱝ ᱯᱟᱹᱨᱩᱠᱷᱤᱭᱟᱹᱭᱮᱱᱟ᱾ ᱡᱟᱦᱟᱸ ᱨᱮ ᱡᱩᱫᱤᱭ ᱟᱸᱡᱚᱢ ᱟᱠᱟᱫ ᱠᱷᱟᱱ ᱡᱮ ᱚᱢᱩᱠ ᱟᱛᱳ ᱥᱮ ᱴᱷᱟᱶ ᱨᱮ ᱱᱩᱱ ᱫᱤᱱ ᱦᱤᱞᱳᱜ ᱛᱤᱨᱭᱳ ᱵᱟᱱᱟᱢ ᱦᱮᱯᱨᱟᱣ ᱢᱮᱱᱟᱜᱼᱟ, ᱥᱟᱛ ᱠᱟᱢ ᱵᱟᱹᱜᱤ ᱠᱟᱛᱮ ᱚᱸᱰᱮ ᱫᱚᱭ ᱥᱮᱴᱮᱨᱚᱜ ᱜᱮᱭᱟ ᱟᱨ ᱯᱳᱭᱞᱳ ᱥᱤᱨᱯᱟᱹ ᱫᱚᱭ ᱦᱟᱢᱮᱴ ᱜᱮᱭᱟ᱾ ᱫᱤᱱ ᱫᱤᱱ ᱛᱮ ᱪᱮᱞᱟ ᱠᱚᱦᱚᱸ ᱠᱚ ᱵᱟᱹᱲᱛᱤ ᱪᱟᱞᱟᱣᱱᱟ᱾ ᱟᱡ ᱜᱚᱲᱚ ᱟᱭ ᱞᱟᱹᱜᱤᱫ ᱛᱮ ᱩᱱᱤ ᱨᱮᱱ ᱪᱮᱞᱟ ᱠᱚ ᱵᱷᱤᱛᱨᱤ ᱨᱮ ᱮᱯᱮᱨᱦᱮᱸᱰᱮᱡ ᱥᱮ ᱢᱚᱱᱳᱢᱟᱞᱤᱱᱱᱚ ᱥᱤᱨᱡᱟᱹᱜᱼᱟ᱾ ᱚᱱᱟᱛᱮ ᱩᱱᱤ ᱫᱚ ᱟᱫᱮᱱ ᱟᱫᱮᱱ ᱟᱠᱷᱲᱟ ᱠᱚᱨᱮ ᱟᱡ ᱫᱚ ᱵᱟᱭ ᱥᱮᱞᱮᱫᱚᱜᱼᱟ᱾ ᱟᱨ ᱚᱱᱟ ᱦᱚᱸᱠᱚ ᱵᱟᱲᱟᱭᱟ, ᱩᱱᱤ ᱡᱟᱦᱟᱸ ᱟᱠᱷᱲᱟ ᱨᱮᱭ ᱥᱮᱞᱮᱫᱚᱜᱼᱟ, ᱚᱸᱰᱮ ᱫᱚ ᱟᱡ ᱴᱷᱮᱱ ᱫᱚᱠᱚ ᱯᱟᱹᱦᱩᱲ ᱦᱚᱪᱚᱜᱼᱟ᱾ ᱚᱱᱟᱛᱮ ᱟᱹᱰᱤ ᱦᱚᱲ ᱜᱮ ᱵᱟᱦᱟᱜᱟᱲ ᱠᱩᱦᱩ ᱡᱟᱦᱟᱸ ᱟᱠᱷᱲᱟ ᱨᱮᱭ ᱥᱮᱞᱮᱫᱚᱜᱼᱟ, ᱚᱸᱰᱮ ᱫᱚ ᱦᱤᱲᱤᱧ ᱠᱟᱛᱮ ᱦᱚᱸ ᱫᱚᱞ ᱟᱛᱮᱫ ᱵᱟᱠᱚ ᱥᱩᱨᱩᱜᱼᱟ᱾ ᱟᱹᱰᱤ ᱦᱚᱲ ᱜᱮ ᱟᱭᱟᱜ ᱱᱚᱣᱟ ᱯᱨᱚᱛᱤᱵᱷᱟ ᱧᱮᱞ ᱠᱟᱛᱮᱫ ᱦᱟᱦᱟᱲᱟᱜ ᱟᱠᱟᱱᱟ ᱠᱚ ᱟᱨ ᱞᱟᱹᱭ ᱡᱚᱝᱟ ᱡᱮ ᱡᱟᱹᱱᱤᱡ ᱠᱷᱟᱱ ᱜᱩᱱ ᱵᱤᱫᱽᱫᱟᱹ ᱵᱚᱸᱜᱟ ᱵᱤᱫᱩ ᱪᱟᱸᱫᱟᱱ ᱴᱷᱮᱱ ᱠᱷᱚᱱ ᱛᱷᱩᱢ ᱟᱥᱤᱥ ᱮ ᱧᱟᱢ ᱟᱠᱟᱫᱟ᱾ ᱵᱟᱦᱟᱜᱟᱲ ᱠᱩᱦᱩ ᱫᱚ ᱮᱠᱮᱱ ᱥᱮᱨᱮᱧ ᱨᱩᱥᱤᱠᱟ ᱫᱚ ᱵᱟᱭ ᱛᱟᱦᱮᱸ ᱠᱟᱱᱟ᱾ ᱞᱚ ᱢᱚᱦᱚᱞ ᱵᱤᱪᱟᱹᱨ ᱫᱚᱨᱵᱟᱨ ᱠᱚᱨᱮ ᱦᱚᱸᱭ ᱥᱩᱨ ᱟᱠᱟᱱᱟ᱾ ᱥᱟᱶᱛᱟ ᱨᱮᱱᱟᱜ ᱡᱟᱦᱟᱸ ᱵᱤᱪᱟᱹᱨ ᱠᱚ ᱢᱚᱬᱮ ᱦᱚᱲ ᱟᱛᱮ ᱵᱟᱠᱚ ᱫᱟᱲᱮᱭᱟᱜ ᱠᱷᱟᱱ, ᱚᱱᱟ ᱵᱤᱫᱟᱹᱞ ᱨᱮ ᱟᱡ ᱠᱚ ᱰᱟᱹᱠᱩᱭᱮᱭᱟ ᱟᱨ ᱮ ᱥᱚᱞᱦᱮ ᱥᱟᱢᱴᱟᱣ ᱠᱟᱜᱼᱟ᱾ ᱟᱨ ᱚᱱᱟ ᱠᱚ ᱤᱫᱤ ᱠᱟᱛᱮ ᱟᱹᱰᱤ ᱢᱟᱹᱱ ᱜᱩᱱᱟᱹᱣ ᱮ ᱧᱟᱢ ᱤᱫᱤ ᱠᱟᱫᱟ᱾ ᱛᱟᱭᱚᱢ ᱛᱮᱫᱚ ᱨᱟᱡᱽᱟᱹᱨᱤ ᱥᱮᱫ ᱮ ᱵᱚᱞᱚᱭᱮᱱᱟ᱾ ᱤᱧᱟᱹᱜ ᱟᱹᱠᱤᱞ ᱨᱤᱧ ᱧᱮᱞ ᱞᱮᱫᱮᱭᱟ ᱥᱟᱨᱟᱝᱯᱩᱨ, ᱵᱚᱨᱫᱷᱚᱢᱟᱱ ᱵᱳᱫᱽᱫᱤᱱᱟᱛᱷ ᱢᱟᱹᱡᱷᱤ, ᱥᱩᱪᱟᱸᱫᱽ ᱥᱚᱨᱮᱱ ᱵᱟᱸᱠᱩᱲᱟ, ᱪᱤᱛᱛᱚ ᱢᱟᱱᱰᱤ ᱡᱷᱟᱲᱜᱨᱟᱢ, ᱵᱟᱵᱩᱞᱟᱞ ᱴᱩᱰᱩ ᱦᱩᱜᱽᱞᱤ ᱵᱚᱲᱚ ᱥᱚᱨᱥᱟ ᱮᱢᱟᱱ ᱠᱚ ᱥᱟᱶ ᱨᱟᱡᱽᱟᱹᱨᱤ ᱫᱚᱞ ᱨᱮ ᱵᱤᱵᱷᱤᱱᱱᱚ ᱥᱚᱢᱚᱭᱮ ᱛᱟᱦᱮᱸ ᱠᱟᱱᱟ᱾ ᱟᱨ ᱛᱟᱦᱮᱸ ᱠᱟᱛᱮ ᱚᱱᱟ ᱠᱚ ᱫᱚᱞᱟᱜ ᱥᱚᱵᱷᱟ ᱥᱚᱢᱟᱵᱮᱥ ᱠᱚᱨᱮ ᱛᱤᱨᱭᱳ ᱚᱨᱚᱝ ᱠᱟᱛᱮ ᱦᱚᱲᱮ ᱡᱟᱣᱨᱟ ᱢᱤᱫ ᱞᱮᱫ ᱠᱚᱣᱟ᱾ ᱢᱤᱫ ᱚᱠᱛᱮ ᱩᱱᱤᱭᱟᱜ ᱚᱱᱟ ᱵᱤᱪᱚᱠᱠᱷᱚᱱ ᱫᱟᱲᱮ ᱧᱮᱞᱛᱮ ᱵᱤᱥᱮᱥ ᱢᱤᱫᱴᱟᱝ ᱨᱟᱡᱽᱟᱹᱨᱤ ᱫᱚᱞ ᱠᱚ ᱜᱚᱦᱚᱲ ᱠᱮᱫᱮᱭᱟ, ᱱᱚᱣᱟ ᱢᱮᱱ ᱠᱟᱛᱮ ᱡᱮ, "ᱟᱢ ᱫᱚᱞᱮ MLA ᱢᱮᱭᱟ, MP ᱢᱮᱭᱟ, ᱢᱚᱱᱛᱨᱤ ᱢᱮᱭᱟ, ᱟᱢᱟᱜ ᱥᱟᱱᱟᱢᱟᱜ ᱞᱮ ᱵᱷᱟᱹᱞᱟᱹᱭ ᱛᱟᱢᱟ᱾" ᱟᱨ ᱱᱚᱣᱟ ᱠᱚ ᱯᱨᱚᱛᱤᱥᱨᱩᱛᱤ ᱟᱸᱡᱚᱢ ᱠᱟᱛᱮ ᱜᱮ ᱩᱱᱤ ᱫᱚ ᱱᱟᱣᱟᱱ ᱫᱚᱞ ᱨᱮᱭ ᱵᱚᱞᱚᱭᱮᱱᱟ᱾ ᱢᱮᱱᱠᱷᱟᱱ ᱯᱟᱹᱴᱤ ᱦᱚᱸᱭ ᱯᱟᱹᱴᱤ ᱠᱮᱫᱟ᱾ ᱚᱠᱛᱚ ᱨᱮ ᱡᱚᱢ ᱧᱩ ᱵᱟᱹᱱᱩᱜ, ᱥᱤᱧ ᱧᱤᱫᱟᱹ ᱯᱟᱹᱴᱤ ᱛᱟᱭᱚᱢ ᱨᱮᱭ ᱛᱟᱦᱮᱸᱭᱮᱱᱟ᱾ ᱵᱤᱪᱠᱚᱢ ᱟᱭᱟᱜ ᱵᱤᱨᱩᱫᱷ ᱫᱚᱞ ᱴᱷᱮᱱ ᱟᱡ ᱫᱚ ᱢᱮᱫ ᱨᱩᱠᱲᱮ ᱦᱩᱭᱮᱱᱟ᱾ ᱡᱤᱣᱤ ᱱᱟᱥᱟᱣ ᱠᱚ ᱨᱤᱠᱟᱹ ᱠᱮᱫᱟ᱾ ᱫᱷᱩᱲᱤ ᱫᱷᱟᱹᱨᱛᱤ ᱠᱷᱚᱱ ᱡᱟᱭᱡᱩᱜᱽ ᱞᱮᱠᱟ ᱥᱟᱦᱟ ᱨᱮᱱᱟᱜ ᱠᱚ ᱠᱩᱨᱩᱢᱩᱴᱩ ᱠᱮᱫᱟ᱾ ᱟᱨ ᱦᱮᱸ, ᱤᱝᱨᱮᱡᱤ 1972 ᱥᱟᱞ ᱨᱮᱱᱟᱜ ᱥᱮᱯᱴᱮᱢᱵᱚᱨ ᱪᱟᱸᱫᱳ ᱨᱮᱭᱟᱜ ᱢᱤᱫ ᱧᱤᱫᱟᱹ ᱟᱭᱟᱜ ᱚᱲᱟᱜ ᱨᱮ ᱥᱚᱢᱟᱡᱽ ᱵᱟᱹᱭᱨᱤ ᱠᱚ ᱯᱩᱞᱤᱥ ᱵᱮᱥᱛᱮ ᱜᱩᱞᱤ ᱵᱚᱱᱫᱩᱠ ᱟᱛᱮ ᱜᱚᱜᱚᱡ ᱠᱚ ᱵᱚᱞᱚᱭᱮᱱᱟ᱾ ᱢᱮᱱᱠᱷᱟᱱ ᱩᱱᱠᱩᱣᱟᱜ ᱢᱮᱫ ᱨᱮ ᱫᱷᱩᱲᱤ ᱮᱢ ᱠᱟᱛᱮ ᱯᱟᱹᱥᱠᱩᱡ ᱠᱟᱛᱮ ᱫᱟᱹᱲ ᱛᱟᱵ ᱠᱮᱫᱟᱭ᱾ ᱧᱟᱢ ᱠᱟᱛᱮ ᱦᱚᱸ ᱵᱟᱠᱚ ᱥᱟᱵ ᱫᱟᱲᱮᱭᱟᱫᱮᱭᱟ᱾ ᱧᱩᱛ ᱧᱤᱫᱟᱹ ᱛᱮ ᱮᱨᱟ ᱩᱨᱩ ᱵᱟᱹᱜᱤ ᱠᱟᱛᱮ ᱥᱩᱨ ᱥᱟᱺᱜᱤᱧ ᱯᱮᱲᱟ ᱠᱚ ᱴᱷᱮᱱ ᱨᱟᱠᱟᱵ ᱮᱱᱟ᱾ ᱥᱟᱶᱛᱮ ᱢᱩᱨᱩᱞᱤ ᱛᱤᱨᱭᱳ ᱥᱟᱵ ᱫᱚ ᱵᱟᱭ ᱦᱤᱲᱤᱧ ᱞᱮᱫᱟ᱾ ᱦᱟᱸᱰᱮ ᱱᱟᱸᱰᱮ ᱯᱮᱲᱟ ᱠᱚ ᱴᱷᱮᱱᱮ ᱛᱟᱦᱮᱸᱭᱮᱱᱟ᱾ ᱛᱟᱦᱮᱸ ᱛᱟᱦᱮᱸ ᱛᱮ ᱢᱤᱫ ᱚᱠᱛᱮ ᱫᱤᱥᱚᱢ ᱢᱮᱱᱮᱠ ᱢᱮᱫᱽᱱᱤᱯᱩᱨ, ᱨᱟᱢᱜᱚᱲ ᱥᱮᱫ ᱮ ᱪᱟᱞᱟᱣ ᱮᱱᱟ᱾ ᱚᱱᱟ ᱠᱚᱨᱮ ᱟᱥᱨᱚᱭ ᱦᱟᱛᱟᱣ ᱠᱮᱫᱟ ᱟᱨ ᱟᱯᱱᱟᱨᱟᱜ ᱞᱟᱡ ᱟᱹᱥᱩᱞᱚᱜ ᱞᱟᱹᱜᱤᱫ ᱢᱤᱫ ᱞᱟᱹᱰᱩ ᱫᱚᱠᱟᱱᱮ ᱡᱷᱤᱡ ᱠᱮᱫᱟ᱾ ᱢᱮᱱᱠᱷᱟᱱ ᱫᱚᱠᱟᱱ ᱨᱮ ᱛᱟᱦᱮᱸ ᱠᱟᱛᱮ ᱜᱷᱟᱱᱮ ᱜᱷᱟᱱᱮ ᱛᱤᱨᱭᱳ ᱠᱚᱴᱟᱵ ᱫᱚ ᱵᱟᱭ ᱦᱤᱲᱤᱧ ᱞᱮᱫᱟ᱾ ᱚᱱᱟᱛᱮ ᱡᱟᱦᱟᱸᱭ ᱜᱮ ᱛᱤᱨᱭᱳ ᱚᱨᱚᱝ ᱠᱚ ᱟᱸᱡᱚᱢ ᱛᱟᱭᱟ, ᱚᱱᱟ ᱫᱚᱠᱟᱱ ᱨᱮᱫᱚ ᱠᱚ ᱥᱩᱨ ᱡᱟᱣᱨᱟ ᱜᱚᱫᱚᱜᱼᱟ᱾ ᱚᱱᱟ ᱠᱷᱟᱹᱛᱤᱨ ᱞᱟᱹᱰᱩ ᱟᱹᱠᱷᱨᱤᱧ ᱦᱚᱸ ᱵᱟᱹᱲᱛᱤᱭᱮᱱ ᱛᱟᱭᱟ᱾ ᱚᱱᱟ ᱫᱷᱟᱨᱟ ᱫᱷᱟᱨᱤ ᱥᱩᱨ ᱥᱩᱯᱩᱨ ᱟᱹᱰᱤ ᱦᱚᱲ ᱠᱚ ᱥᱟᱞᱟᱜ ᱩᱯᱨᱩᱢ ᱦᱩᱭᱮᱱ ᱛᱟᱭᱟ᱾ ᱢᱮᱱ ᱜᱟᱱᱚᱜᱼᱟ, ᱨᱟᱢᱜᱚᱲ ᱦᱟᱭ ᱥᱠᱩᱞ ᱨᱮᱱ ᱢᱟᱪᱮᱛ ᱫᱟᱹᱠᱷᱤᱱ ᱢᱩᱨᱢᱩ, ᱪᱤᱛᱛᱚ ᱢᱟᱱᱰᱤ, ᱨᱟᱱᱟᱨᱟᱱᱤ ᱨᱮᱱ ᱥᱮᱢ ᱢᱩᱨᱢᱩ, ᱜᱳᱵᱤᱱᱫᱚ ᱥᱚᱨᱮᱱ ᱮᱢᱟᱱ ᱧᱩᱛᱩᱢᱟᱱ ᱜᱚᱢᱠᱮ ᱠᱚ ᱥᱟᱶ, ᱢᱮᱱᱠᱷᱟᱱ ᱟᱥᱚᱞ ᱧᱩᱛᱩᱢ ᱫᱚ ᱵᱟᱭ ᱞᱟᱹᱭ ᱞᱮᱫ ᱛᱟᱭᱟ᱾ ᱧᱩᱛᱩᱢ ᱮᱱᱟᱭ ᱵᱷᱟᱜᱟᱲ ᱠᱟᱹᱦᱩ᱾ ᱟᱥᱚᱞ ᱧᱩᱛᱩᱢ ᱪᱷᱟᱹᱯᱤᱛ ᱫᱚᱦᱚ ᱠᱟᱫᱟᱭ᱾ ᱟᱥᱚᱞ ᱧᱩᱛᱩᱢ ᱞᱟᱹᱭ ᱞᱮᱠᱷᱟᱱ ᱯᱟᱞᱮᱱ ᱠᱚ ᱥᱟᱵ ᱧᱟᱢᱮ᱾ ᱚᱱᱟᱛᱮ ᱡᱟᱭᱦᱳᱠ, ᱱᱟᱢᱟᱞ ᱠᱷᱚᱱ ᱫᱤᱥᱚᱢ, ᱫᱤᱥᱚᱢ ᱠᱷᱚᱱ ᱱᱟᱢᱟᱞ, ᱱᱚᱝᱠᱟ ᱠᱟᱛᱮ ᱯᱨᱟᱭ 5 ᱥᱮᱨᱢᱟ ᱮᱨᱟ ᱩᱨᱩ ᱵᱟᱹᱜᱤ ᱠᱟᱛᱮ ᱦᱟᱸᱰᱮ ᱱᱟᱰᱮᱭ ᱩᱰᱟᱹᱣ ᱵᱟᱲᱟᱭᱮᱱᱟ᱾ ᱛᱟᱭᱚᱢ ᱛᱮ ᱱᱟᱢᱟᱞ ᱚᱲᱟᱜ ᱛᱮᱭ ᱨᱩᱣᱟᱹᱲ ᱮᱱᱟ ᱟᱨ ᱨᱩᱥᱤᱠᱟ ᱢᱚᱱ ᱨᱮ ᱜᱟᱹᱦᱤᱨ ᱮ ᱩᱱᱩᱢ ᱮᱱᱟ᱾ ᱟᱠᱟᱥᱵᱟᱱᱤ ᱨᱮᱰᱤᱭᱳ ᱥᱮᱱᱴᱟᱨ ᱨᱮ ᱰᱟᱠ ᱮ ᱧᱟᱢ ᱠᱮᱫᱟ᱾ ᱤᱝᱨᱮᱡᱤ 1975 ᱥᱟᱞ ᱨᱮᱱᱟᱜ 15ᱭ ᱟᱜᱚᱥᱴ, ᱯᱷᱩᱨᱜᱟᱹᱞ ᱢᱟᱦᱟ ᱦᱤᱞᱚᱜ, ᱟᱭᱟᱜ ᱛᱤᱨᱭᱳ ᱚᱨᱚᱝ ᱥᱟᱰᱮ ᱥᱟᱶᱛᱮ ᱟᱠᱟᱥᱵᱟᱱᱤ ᱥᱟᱱᱛᱟᱲᱤ ᱟᱠᱷᱲᱟ ᱡᱷᱤᱡ ᱮᱱᱟ ᱟᱨ ᱚᱱᱟ ᱚᱠᱛᱮ ᱵᱷᱟᱜᱟᱲ ᱠᱟᱹᱦᱩ ᱠᱷᱚᱱ ᱵᱟᱦᱟᱜᱟᱲ ᱠᱩᱦᱩ ᱧᱩᱛᱩᱢ ᱛᱮ ᱥᱮᱨᱮᱧ ᱦᱚᱸ ᱩᱪᱷᱟᱹᱱ ᱤᱫᱤᱭᱮᱱ ᱛᱟᱭᱟ᱾ ᱮᱠᱮᱱ ᱨᱮᱰᱤᱭᱳ ᱨᱮ ᱥᱮᱨᱮᱧ ᱟᱨᱴᱤᱥᱴ ᱫᱚ ᱢᱚᱛᱚ ᱫᱚ ᱵᱟᱝ, ᱤᱝᱨᱟᱡᱤ 1900 ᱥᱟᱞ ᱠᱷᱚᱱ 1985 ᱥᱟᱞ ᱫᱷᱟᱹᱵᱤᱡ ᱢᱤᱫ ᱞᱮᱛᱟᱲ ᱠᱳᱞᱠᱟᱛᱟ ᱠᱷᱮᱨᱣᱟᱞ ᱚᱯᱮᱨᱟ ᱨᱮᱦᱚᱸ ᱛᱤᱨᱭᱳ ᱚᱨᱚᱝ ᱨᱟᱦᱟ ᱠᱟᱹᱨᱤᱜᱚᱞ ᱞᱮᱠᱟᱛᱮ ᱥᱮᱞᱮᱫ ᱮ ᱛᱟᱦᱮᱸ ᱠᱟᱱᱟ᱾ ᱛᱟᱭᱚᱢ ᱛᱮ ᱴᱤᱵᱷᱤ ᱥᱮ ᱫᱩᱨᱫᱚᱨᱥᱚᱱ ᱠᱮᱱᱫᱨᱚ ᱨᱮᱦᱚᱸ ᱥᱟᱱᱛᱟᱲᱤ ᱟᱠᱷᱲᱟ ᱮᱛᱚᱦᱚᱵ ᱢᱟᱲᱟᱝ ᱞᱳᱠᱟᱥᱩᱨ ᱢᱮᱱᱛᱮ ᱢᱤᱫ ᱥᱟᱫᱷᱟᱨᱚᱱ ᱵᱤᱵᱷᱟᱜᱽ ᱨᱮ ᱯᱟᱹᱣᱲᱤᱭ ᱜᱤᱰᱤ ᱞᱮᱫᱟ᱾ ᱛᱮᱦᱮᱧ ᱩᱱᱤᱭᱟᱜ ᱢᱚᱱᱮ ᱨᱮᱭᱟᱜ ᱨᱤᱠᱟᱹ, ᱫᱤᱞ ᱫᱟᱲᱮ ᱥᱮ ᱯᱨᱚᱛᱤᱵᱷᱟ ᱟᱨ ᱡᱟᱦᱟᱸ ᱜᱮᱵᱚᱱ ᱞᱟᱹᱭ, ᱥᱟᱶᱛᱟ ᱞᱟᱠᱪᱟᱨ ᱪᱮᱛᱟᱱ ᱩᱱᱤᱭᱟᱜ ᱮᱱᱮᱢ ᱡᱟᱭᱡᱩᱜᱽ ᱞᱮᱠᱟ ᱛᱟᱦᱮᱱᱟ᱾ ᱵᱟᱦᱟᱜᱟᱲ ᱠᱩᱦᱩ ᱦᱟᱱᱟ ᱯᱩᱨᱤᱭᱮᱱ ᱨᱮᱦᱚᱸ ᱥᱮᱨᱢᱟ ᱟᱲᱟᱝ ᱨᱮ ᱩᱱᱤᱭᱟᱜ ᱛᱤᱨᱭᱳ ᱨᱟᱦᱟ ᱫᱚ ᱜᱩᱨᱞᱟᱹᱣ ᱨᱟᱠᱟᱵ ᱟᱠᱟ ᱜᱮ ᱛᱟᱦᱮᱱᱟ᱾ ᱨᱮᱰᱤᱭᱳ ᱥᱮᱱᱴᱟᱨ ᱨᱮ ᱟᱭᱟᱜ ᱯᱳᱭᱞᱳ ᱨᱮᱠᱚᱨᱰᱤᱝ ᱥᱤᱠᱟᱹᱨᱤᱭᱟᱹ ᱞᱟᱜᱽᱲᱮ ᱥᱮᱨᱮᱧ ᱫᱚ ᱱᱚᱝᱠᱟ: ᱜᱤᱫᱤ ᱞᱮᱠᱟᱧ ᱢᱟᱸᱰᱨᱟᱣ ᱵᱟᱲᱟᱭ, ᱦᱟᱸᱰᱮ ᱱᱟᱰᱮᱧ ᱵᱟᱥᱟ ᱞᱮᱱ, ᱩᱱ ᱨᱮᱭᱟᱜ ᱧᱩᱛᱩᱢ ᱛᱤᱧ ᱫᱚ ᱵᱟᱦᱟᱜᱟᱲ ᱠᱩᱦᱩ᱾ ᱚᱲᱟᱜ ᱛᱮᱫᱚᱧ ᱨᱩᱣᱟᱹᱲ ᱟᱠᱟᱱ, ᱜᱚᱲᱚᱢ ᱧᱩᱛᱩᱢ ᱫᱷᱚᱨᱢᱟ, ᱚᱲᱟᱜ ᱛᱤᱧ ᱫᱚ ᱵᱟᱞᱤᱱᱫᱚ ᱨᱮ, ᱡᱮᱞᱟ ᱵᱚᱨᱫᱷᱚᱢᱟᱱ᱾ ᱫᱤᱥᱚᱢ ᱵᱟᱵᱟ ᱱᱮᱦᱚᱨ ᱛᱤᱧ ᱫᱚ ᱟᱸᱡᱚᱢ ᱯᱮ, ᱡᱚᱦᱟᱨ ᱛᱤᱧ ᱫᱚ ᱟᱛᱟᱝ ᱯᱮ, ᱟᱛᱳ ᱛᱤᱧ ᱫᱚ ᱵᱟᱞᱤᱱᱫᱚ ᱨᱮ, ᱡᱮᱞᱟ ᱵᱚᱨᱫᱷᱚᱢᱟᱱ᱾ ᱵᱟᱦᱟᱜᱚᱲ ᱠᱩᱦᱩ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱛᱟᱨᱟᱯᱚᱫᱚ ᱦᱮᱢᱵᱨᱚᱢ᱾ ᱱᱤᱛ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱢᱚᱛᱤᱞᱟᱞ ᱠᱤᱥᱠᱩᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱢᱟᱫᱟᱨ ᱴᱮᱨᱮᱡᱟᱦᱟᱜ ᱡᱤᱭᱚᱱ ᱟᱨ ᱠᱟᱹᱢᱤ ᱦᱚᱨᱟ ᱵᱟᱵᱚᱫ ᱛᱮ ᱛᱷᱩᱛᱤ᱾ ᱛᱷᱩᱛᱤᱭᱟᱭ ᱱᱚᱵᱤᱱ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮ ᱟᱸᱡᱚᱢ ᱛᱟᱵᱚᱱ ᱯᱮ ᱞᱚᱠᱷᱤᱨᱟᱢ ᱢᱩᱨᱢᱩᱣᱟᱜ ᱞᱟᱜᱽᱲᱮ ᱥᱮᱨᱮᱧ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱭ ᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱭ ᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱞᱟᱯᱷᱟᱝ ᱰᱟᱹᱨᱮ ᱱᱟᱢ ᱫᱚ ᱵᱟᱦᱟ ᱞᱤᱠᱤᱲ ᱞᱤᱠᱤᱲ ᱮᱢ ᱦᱤᱞᱟᱹᱜᱼᱟ᱾ ᱱᱤᱠᱟᱹᱱ ᱢᱚᱱᱮ ᱛᱤᱧ ᱩᱨᱩᱢᱟᱣᱟ᱾ ᱱᱚᱰᱮ ᱠᱟᱛᱮ ᱫᱤᱧ ᱟᱵᱚᱜᱼᱟ᱾ ᱤᱠᱟᱹᱱ ᱢᱚᱱᱮ ᱛᱤᱧ ᱩᱨᱩᱢᱟᱣᱟ᱾ ᱱᱚᱰᱮ ᱠᱟᱛᱮ ᱫᱤᱧ ᱟᱵᱚᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱚᱰᱮ ᱠᱟᱛᱮ ᱫᱩᱧ ᱥᱟᱦᱟᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱟᱫᱚᱧ ᱱᱚᱰᱮ ᱥᱟᱦᱟᱜᱼᱟ᱾ ᱪᱮᱫᱟᱜ ᱪᱚᱝ ᱤᱧᱟᱹᱜ ᱢᱚᱱᱮ ᱢᱟ ᱦᱤᱥᱤᱫ ᱦᱚᱭ ᱛᱮ ᱦᱮᱞᱠᱟ᱾ ᱪᱮᱫᱟᱜ ᱪᱚᱝ ᱤᱧᱟᱹᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱤᱧᱟᱹᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾